अगले प्लेयर के साथ गुलाम मुस्तफा जी, आइए। ᱟᱭᱢᱟ ᱟᱭᱢᱟ ᱥᱟᱨᱦᱟᱣ ᱳᱢ ᱯᱨᱚᱠᱟᱥ ᱡᱤ ᱟᱨ ᱥᱤᱭᱟᱞᱮ ᱵᱟᱨᱟᱵᱟᱨᱤ ᱜᱚᱜᱚ ᱵᱟᱵᱟ ᱛᱟᱠᱚ ᱟᱨ ᱤᱯᱤᱞ ᱵᱟᱨᱟᱵᱟᱨᱤ ᱫᱩᱞᱟᱹᱲᱤᱭᱟᱹ ᱵᱚᱭᱦᱟ ᱢᱤᱥᱨᱟ ᱛᱟᱠᱚ ᱢᱟᱱᱚᱛ ᱡᱚᱦᱟᱨ᱾ ᱱᱤᱭᱟᱹ ᱯᱷᱟᱭᱱᱟᱞ ᱢᱩᱠᱟᱵᱞᱟ ᱠᱟᱱᱟ ᱵᱟᱞᱤᱠᱟ ᱣᱚᱨᱜ ᱨᱮᱭᱟᱜ᱾ ᱥᱟᱥᱟᱝ ᱡᱟᱹᱨᱥᱤ ᱨᱮ ᱚᱠᱟ ᱵᱚᱱ ᱧᱮᱞᱮᱫ ᱠᱚᱣᱟ, ᱟᱥᱟᱱ ᱦᱟᱹᱨᱤ ᱡᱟᱹᱨᱥᱤ ᱠᱟᱱᱟ ᱠᱚ ᱱᱩᱠᱩ ᱵᱟᱨᱤ ᱪᱚᱠ ᱦᱟᱹᱛᱤ ᱵᱟᱛᱷᱟᱱ ᱠᱟᱱᱟ ᱠᱚ᱾ ᱟᱨ ᱥᱤᱨᱢᱟ ᱞᱮᱠᱟᱱ ᱡᱟᱹᱨᱥᱤ ᱨᱮ ᱚᱠᱟ ᱵᱚᱱ ᱧᱮᱞᱮᱫ ᱠᱚᱣᱟ, ᱟᱥᱢᱟᱱᱤ ᱡᱟᱹᱨᱥᱤ ᱯᱚᱥᱪᱤᱢ ᱱᱟᱠᱷᱟ ᱠᱷᱚᱱ ᱱᱩᱠᱩ ᱠᱟᱱᱟ ᱠᱚ ST ᱢᱮᱨᱤ ᱠᱞᱟᱵ ᱫᱩᱢᱠᱟ᱾ ᱣᱟᱦ, ᱠᱟᱢᱟᱞ ᱨᱮᱭᱟᱜ ᱜᱟᱛᱮ ᱦᱩᱭᱩᱜᱼᱟ᱾ ᱯᱤᱪᱷᱞᱮ ᱢᱮᱪ ᱨᱮ ST ᱢᱮᱨᱤ ᱠᱞᱟᱵ ᱫᱩᱢᱠᱟ ᱥᱮ ᱠᱷᱚᱱ ᱥᱩᱨᱩᱡᱽ ᱢᱩᱱᱤ ᱢᱟᱨᱟᱱᱰᱤ ᱢᱤᱫᱴᱮᱡ ᱜᱳᱞ ᱧᱟᱢ ᱞᱮᱫᱟ᱾ 14 ᱱᱚᱢᱵᱚᱨ ᱡᱟᱹᱨᱥᱤ ᱨᱮ ᱱᱤᱭᱟᱹ ᱢᱮᱪ ᱨᱮ ᱢᱮᱱᱟᱭᱟ᱾ ᱢᱤᱫᱴᱮᱡ ᱜᱳᱞ ᱥᱟᱯᱷ ᱥᱩᱛᱨᱟ ᱫᱟᱜᱟᱣ ᱞᱮᱫᱟ ᱯᱤᱪᱷᱞᱮ ᱢᱮᱪ ᱨᱮ ᱥᱮᱢᱤ ᱯᱷᱟᱭᱱᱟᱞ ᱨᱮ᱾ ᱟᱨ ᱦᱟᱹᱛᱤ ᱵᱟᱛᱷᱟᱱ ᱥᱮ ᱠᱷᱚᱱ ᱥᱤᱨᱢᱟ ᱞᱮᱠᱟᱱ ᱡᱟᱹᱨᱥᱤ ᱚᱠᱟ ᱟᱨ ᱥᱟᱥᱟᱝ ᱡᱟᱹᱨᱥᱤ ᱨᱮ ᱚᱠᱟ ᱵᱚᱱ ᱧᱮᱞᱮᱫ ᱠᱚᱣᱟ, ᱱᱩᱠᱩ ᱦᱟᱹᱛᱤ ᱵᱟᱛᱷᱟᱱ, ᱱᱩᱠᱩ ᱥᱮ ᱠᱷᱚᱱ ᱢᱮᱨᱤ ᱱᱤᱞᱟ ᱥᱚᱨᱮᱱ 17 ᱱᱚᱢᱵᱚᱨ ᱡᱟᱹᱨᱥᱤ ᱨᱮ ᱢᱮᱱᱟᱭᱟ᱾ ᱟᱨ ᱱᱩᱭ ᱛᱤᱱ ᱜᱳᱞ ᱵᱟᱝ, ᱵᱚᱞᱠᱤ ᱫᱚ ᱜᱳᱞ ᱱᱩᱭ ᱫᱟᱜᱟᱣ ᱞᱮᱫᱟ ᱯᱤᱪᱷᱞᱮ ᱢᱮᱪ ᱨᱮ᱾ ᱟᱨ ᱢᱤᱫᱴᱮᱡ ᱜᱳᱞ ᱥᱟᱨᱞᱤ ᱦᱮᱢᱵᱨᱚᱢ 3 ᱱᱚᱢᱵᱚᱨ ᱡᱟᱹᱨᱥᱤ ᱨᱮ, ᱟᱨ ᱢᱤᱫᱴᱮᱡ ᱜᱳᱞ ᱱᱤᱭᱟᱹ ᱫᱚ ᱢᱮᱨᱤ ᱱᱤᱞᱟ, और ये सफल गोल। वाह रे अभिमान। ᱱᱤᱭᱟᱹ ᱥᱩᱨᱩᱣᱟᱛ ᱨᱮ ᱪᱮᱫ ᱨᱮ ᱧᱮᱞ ᱢᱮ, ᱳᱢ ᱯᱨᱚᱠᱟᱥ ᱡᱤ, ᱛᱟᱱ ᱛᱟᱱᱟ ᱛᱟᱣᱟ ᱥᱚᱵ ᱞᱟᱜᱟ ᱛᱮ ᱢᱮᱨᱤ ᱱᱤᱞᱟ ᱱᱤᱭᱟᱹ ᱴᱩᱨᱱᱟᱢᱮᱱᱴ ᱨᱮ ᱛᱮᱥᱟᱨ ᱜᱳᱞ ᱵᱮᱱᱟᱣ ᱠᱮᱫᱟ᱾ ᱣᱟᱦ, 151 रुपए का पुरस्कार। यहाँ बाबू भाई मड़िया गंगना, जो कि ऑफर किया था पहले गोल दागने के लिए, 101 रुपए का पुरस्कार जाता हुआ मेरी लीना के नाम 151 रुपए का पुरस्कार। यहाँ पर ᱮᱠᱫᱚᱢ ᱠᱟᱢᱟᱞ ᱨᱮᱭᱟᱜ ᱜᱟᱛᱮ᱾ ᱠᱷᱚᱱ ᱧᱮᱞ ᱢᱮ, ᱮᱠᱫᱚᱢ ᱥᱩᱨᱩᱣᱟᱛᱤ ᱥᱮᱱ ᱠᱷᱚᱱ ᱜᱮ ᱦᱟᱛᱤ ᱵᱟᱛᱷᱟᱱ ᱥᱮᱱ ᱠᱷᱚᱱ᱾ ᱱᱩᱭ ᱠᱷᱤᱞᱟᱲᱤ ᱜᱮ ᱮᱠᱫᱚᱢ ᱯᱤᱪᱷᱞᱮ ᱢᱮᱪ ᱨᱮ ᱫᱚ ᱜᱳᱞ ᱫᱟᱜᱟᱣ ᱞᱮᱫᱟ᱾ ᱟᱨ ᱢᱤᱫᱴᱮᱱ ᱜᱳᱞ ᱱᱤᱠᱤ ᱢᱩᱨᱢᱩ 8 ᱱᱚᱢᱵᱚᱨ ᱡᱟᱹᱨᱥᱤ ᱨᱮ ᱢᱮᱱᱟᱭᱟ, ᱥᱟᱥᱟᱝ ᱡᱟᱹᱨᱥᱤ ᱨᱮ ᱱᱩᱭ ᱢᱤᱫᱴᱮᱱ ᱜᱳᱞ ᱧᱟᱢ ᱞᱮᱫᱟ᱾ ᱯᱷᱟᱥᱴ ᱜᱳᱞ ᱱᱤᱠᱤᱭᱟᱜ ᱜᱮ ᱛᱟᱦᱮᱸ ᱠᱟᱱᱟ, ᱫᱚᱥᱟᱨ ᱜᱳᱞ ᱢᱮᱨᱤ ᱞᱤᱞᱟ, ᱛᱮᱥᱟᱨ ᱜᱳᱞ ᱱᱩᱭ ᱢᱤᱫᱴᱮᱱ ᱠᱷᱤᱞᱟᱲᱤ ᱱᱤᱛᱚᱜ 10 ᱱᱚᱢᱵᱚᱨ ᱨᱮ, 3 ᱱᱚᱢᱵᱚᱨ ᱨᱮᱵᱚᱱ ᱧᱮᱞᱮ ᱠᱟᱱᱟ ᱥᱚᱨᱱᱤ ᱦᱮᱢᱵᱨᱚᱢ, ᱱᱩᱭ ᱢᱤᱫᱴᱮᱱ ᱜᱳᱞ ᱧᱟᱢ ᱞᱮᱫᱟ, ᱦᱟᱱᱟ ᱱᱟᱠᱷᱟ ᱨᱮ ᱢᱮᱱᱟᱭᱟ, ᱟᱨ ᱢᱤᱫᱴᱮᱱ ᱜᱳᱞ ᱟᱨ ᱪᱟᱨᱴᱟ ᱜᱳᱞ ᱦᱚᱸ ᱢᱮᱨᱤ ᱞᱤᱞᱟ᱾ ᱟᱨ ᱱᱤᱭᱟᱹ ᱢᱮᱪ ᱨᱮ ᱥᱩᱨᱩᱣᱟᱛᱤ ᱥᱮᱱ ᱨᱮᱜᱮ ᱧᱮᱞ ᱢᱮ, ᱢᱮᱨᱤ ᱞᱤᱞᱟ ᱢᱤᱫᱴᱮᱱ ᱥᱚᱯᱷᱚᱞᱛᱟ ᱧᱟᱢ ᱠᱮᱫᱟ ᱦᱟᱛᱤ ᱵᱟᱛᱷᱟᱱ ᱥᱮᱱ ᱠᱷᱚᱱ᱾